ᱥᱳ ᱯᱷᱟᱭᱱᱟᱞᱤ ᱜᱟᱛᱮ ᱠᱚ, ᱟᱹᱰᱤ ᱨᱚᱢᱚᱡᱽ ᱜᱮ ᱟᱹᱰᱤ ᱵᱷᱟᱹᱲᱤᱭᱟᱹ ᱥᱮᱨᱮᱧ ᱛᱟᱦᱮᱸ ᱞᱮᱱᱟ, ᱡᱟᱦᱟᱸ ᱫᱚ ᱥᱮᱰ ᱥᱮᱨᱮᱧ ᱠᱟᱱᱟ, ᱫᱩᱞᱟᱹᱲ ᱟᱨ ᱞᱚᱵᱷ ᱟᱨ ᱯᱨᱮᱢ ᱠᱮ ᱞᱤᱭᱮ ᱫᱚ ᱟᱹᱰᱤ ᱛᱮ ᱟᱹᱰᱤ ᱵᱷᱟᱹᱲᱤᱭᱟᱹ ᱥᱮᱨᱮᱧ᱾ ᱡᱟᱦᱟᱸᱭ ᱟᱜᱟᱨ ᱫᱩᱞᱟᱹᱲ ᱨᱮ ᱫᱷᱳᱠᱟ ᱯᱮ ᱧᱟᱢ ᱠᱟᱫᱟ ᱭᱟ ᱯᱷᱤᱨ ᱯᱨᱮᱢ ᱨᱮ ᱫᱷᱳᱠᱟ ᱯᱮ ᱧᱟᱢ ᱠᱟᱫᱟ, ᱢᱚᱛᱞᱚᱵ ᱚᱱᱟ ᱠᱮᱴᱮᱜᱚᱨᱤ ᱨᱮᱱᱟᱜ ᱱᱤᱭᱟᱹ ᱵᱷᱤᱰᱤᱭᱳ ᱫᱚ ᱟᱹᱰᱤ ᱛᱮ ᱨᱚᱢᱚᱡᱽ ᱜᱮ ᱵᱷᱟᱹᱲᱤᱭᱟᱹ ᱥᱮᱨᱮᱧ ᱠᱟᱱᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱠᱟᱛᱮ ᱦᱮᱱᱟᱜ ᱩᱱᱠᱤᱱ ᱫᱚ ᱠᱟᱱᱟ ᱠᱤᱱ ᱢᱤᱞᱚᱱ ᱦᱟᱸᱥᱫᱟ ᱟᱨ ᱥᱩᱪᱤᱛᱟ ᱥᱚᱨᱮᱱ᱾ ᱟᱨ ᱥᱮᱨᱮᱧ ᱠᱟᱜ ᱛᱟᱵᱚᱱᱟ ᱥᱴᱤᱯᱷᱮᱱ ᱴᱩᱰᱩ ᱟᱨ ᱞᱤᱨᱤᱠᱥ ᱠᱟᱜ ᱛᱟᱵᱚᱱᱟ ᱟᱨᱩᱱ ᱦᱟᱸᱥᱫᱟ᱾ ᱳᱠᱮ, ᱛᱚ ᱢᱤᱭᱩᱡᱤᱠ ᱮ ᱥᱟᱯᱲᱟᱣ ᱠᱟᱜ ᱛᱟᱵᱚᱱᱟ ᱥᱴᱤᱯᱷᱮᱱ ᱥᱴᱩᱰᱤᱭᱳ ᱫᱩᱢᱠᱟ ᱟᱨ ᱯᱨᱚᱰᱭᱩᱥᱟᱨ ᱠᱟᱱ ᱛᱟᱵᱚᱱᱟ, ᱭᱟᱱᱤ ᱯᱚᱭᱥᱟ ᱠᱷᱚᱨᱪᱟ ᱠᱚ ᱩᱱᱤ ᱠᱟᱱ ᱛᱟᱵᱚᱱᱟ ᱟᱨᱩᱱ ᱦᱟᱸᱥᱫᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱵᱮ ᱥᱴᱳᱨᱤ ᱵᱮᱱᱟᱣ ᱠᱟᱱᱟ, ᱰᱟᱭᱨᱮᱠᱴᱚᱨ ᱠᱟᱜ ᱛᱟᱵᱚᱱᱟ ᱩᱱᱤ ᱠᱟᱱ ᱛᱟᱵᱚᱱᱟ ᱟᱨᱩᱱ ᱫᱟᱜᱮ ᱟᱨ ᱠᱮᱢᱮᱨᱟ ᱠᱟᱜ ᱛᱟᱵᱚᱱᱟ ᱥᱩᱵᱚᱨᱱᱟᱛᱟ ᱥᱚᱨᱮᱱ ᱟᱨ ᱮᱰᱤᱴ ᱦᱚᱸ ᱮᱰᱤᱴ ᱠᱟᱜ ᱛᱟᱵᱚᱱᱟ ᱥᱩᱵᱚᱨᱱᱟᱛᱟ ᱥᱚᱨᱮᱱ᱾ ᱳᱠᱮ᱾ ᱧᱮᱞ ᱠᱮᱫᱟᱢ ᱫᱩᱞᱟᱹᱲ, ᱵᱟᱰᱟᱭ ᱠᱮᱫᱟᱢ, ᱟᱞᱮ ᱢᱟᱞᱮ ᱫᱩᱞᱟᱹᱲ ᱨᱮᱸᱜᱮᱡ ᱜᱮᱭᱟ, ᱟᱢ ᱢᱟ ᱫᱩᱞᱟᱹᱲᱤᱭᱟᱹᱢ ᱵᱟᱹᱜᱤᱭᱟᱫᱮ᱾ ᱛᱚ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱯᱮ ᱛᱚ ᱦᱚᱸᱜᱼᱚ ᱱᱤᱭᱟᱹ ᱪᱮᱱᱮᱞ ᱪᱟᱞᱟᱣ ᱠᱟᱛᱮ ᱧᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ᱾ ᱳᱠᱮ᱾ ᱟᱞᱮ ᱢᱟᱞᱮ ᱫᱩᱞᱟᱹᱲ ᱨᱮᱸᱜᱮᱡ ᱜᱮᱭᱟ, ᱟᱢ ᱢᱟ ᱫᱩᱞᱟᱹᱲ